ᱯᱳᱭᱞᱳ ᱛᱮ ᱤᱧ ᱜᱮ ᱵᱤᱥᱥᱚ ᱥᱟᱨᱡᱚᱢ ᱯᱨᱚᱪᱟᱨᱚᱠ ᱜᱚᱵᱮᱥᱚᱠ ᱴᱤᱠᱨᱟᱢ ᱦᱮᱢᱵᱨᱚᱢ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱟᱫᱚ ᱛᱮᱦᱮᱧ ᱫᱚ ᱥᱟᱹᱨᱤ ᱫᱷᱚᱨᱚᱢ, ᱥᱟᱱᱛᱟᱲ ᱡᱟᱹᱛᱤ ᱥᱟᱹᱨᱤ ᱫᱷᱚᱨᱚᱢ ᱠᱚᱵᱤᱨᱟᱹᱡᱤ ᱨᱟᱱ ᱫᱚᱠᱟᱱ ᱟᱨ ᱟᱹᱫᱤᱵᱟᱹᱥᱤ ᱡᱟᱹᱛᱤ ᱥᱟᱨᱱᱟ ᱫᱷᱚᱨᱚᱢ ᱠᱚᱵᱤᱨᱟᱹᱡᱤ ᱨᱟᱱ ᱫᱚᱠᱟᱱ ᱨᱮᱱᱟᱜ ᱱᱚᱣᱟ ᱦᱮᱰᱵᱤᱞ ᱤᱧ ᱯᱟᱲᱦᱟᱣ ᱟᱸᱡᱚᱢᱮᱫ ᱛᱟᱵᱚᱱᱟ᱾ ᱪᱮᱫᱟᱜ ᱥᱮ ᱟᱵᱚ ᱥᱟᱹᱨᱤ ᱫᱷᱚᱨᱚᱢ ᱥᱟᱱᱛᱟᱲ ᱠᱚᱫᱚ ᱵᱟᱝᱢᱟ ᱦᱟᱸᱜ ᱤᱧ ᱦᱟᱸᱜ ᱥᱟᱹᱨᱤ ᱫᱷᱚᱨᱚᱢ ᱥᱟᱨᱡᱚᱢ ᱠᱚᱵᱤᱨᱟᱹᱡᱽ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ ᱟᱹᱠᱷᱨᱤᱧᱮᱫ ᱠᱷᱟᱱ ᱫᱚ ᱫᱚᱢᱮ ᱡᱚᱞᱚᱱ ᱵᱚᱱ ᱵᱩᱡᱷᱟᱹᱣ ᱮᱫᱟ᱾ ᱛᱚ ᱱᱚᱜᱼᱚ ᱱᱟ ᱵᱟᱨᱭᱟ ᱦᱮᱱᱰᱵᱤᱞ ᱯᱮ ᱧᱮᱞ ᱮᱫᱟ, ᱱᱚᱣᱟ ᱫᱚ ᱥᱟᱹᱨᱤ ᱫᱷᱚᱨᱚᱢ ᱥᱟᱱᱛᱟᱲ ᱡᱟᱹᱛᱤ ᱥᱟᱹᱨᱤ ᱫᱷᱚᱨᱚᱢ ᱠᱚᱵᱤᱨᱟᱹᱡᱽ ᱨᱟᱱ ᱫᱚᱠᱟᱱ, ᱟᱨ ᱱᱚᱣᱟ ᱦᱩᱭᱩᱜ ᱠᱟᱱᱟ ᱟᱹᱫᱤᱵᱟᱹᱥᱤ ᱡᱟᱹᱛᱤ ᱥᱟᱨᱱᱟ ᱫᱷᱚᱨᱚᱢ ᱨᱟᱱ ᱫᱚᱠᱟᱱ᱾ ᱱᱚᱣᱟ ᱵᱟᱱᱟᱨ ᱦᱮᱱᱰᱵᱤᱞ ᱜᱮ ᱯᱟᱲᱦᱟᱣ ᱠᱟᱛᱮ ᱟᱸᱡᱚᱢ ᱵᱚᱱ ᱠᱟᱱᱟ᱾ ᱛᱚ ᱢᱟ ᱟᱫᱚ ᱡᱟᱦᱟᱸᱴᱟᱜ ᱫᱚᱠᱟᱱ ᱨᱮᱜᱮ ᱯᱮ ᱨᱟᱱ ᱯᱮ ᱦᱟᱛᱟᱣᱟ, ᱡᱚᱛᱚ ᱜᱮ ᱥᱟᱹᱨᱤ ᱠᱟᱱᱟ, ᱚᱠᱟ ᱦᱚᱸ ᱵᱟᱝ ᱮᱲᱮ ᱠᱟᱱᱟ᱾ ᱱᱚᱣᱟᱴᱟᱜ ᱦᱮᱱᱰᱵᱤᱞ ᱪᱟᱢ ᱫᱚ ᱱᱚᱣᱟ ᱫᱚ ᱥᱟᱨᱱᱟ ᱫᱷᱚᱨᱚᱢ, ᱞᱮᱸᱜᱟ ᱫᱷᱟᱨᱮ ᱨᱮᱱᱟᱜ ᱫᱚ ᱥᱟᱨᱱᱟ ᱫᱷᱚᱨᱚᱢ ᱠᱚᱵᱤᱨᱟᱹᱡᱤ ᱨᱟᱱ ᱫᱚᱠᱟᱱ, ᱟᱨ ᱡᱚᱡᱚᱢ ᱫᱷᱟᱨᱮ ᱨᱮᱱᱟᱜ ᱫᱚ ᱥᱟᱹᱨᱤ ᱫᱷᱚᱨᱚᱢ ᱠᱚᱵᱤᱨᱟᱹᱡᱤ ᱨᱟᱱ ᱫᱚᱠᱟᱱ᱾ ᱟᱫᱚ ᱟᱵᱚ ᱡᱟᱦᱟᱸᱭ ᱥᱟᱹᱨᱤ ᱫᱷᱚᱨᱚᱢ ᱥᱟᱱᱛᱟᱲ ᱦᱚᱲ ᱠᱚ, ᱤᱧ ᱡᱟᱦᱟᱸ ᱯᱮ ᱱᱚᱣᱟ ᱥᱟᱹᱨᱤ ᱫᱷᱚᱨᱚᱢ ᱠᱚᱵᱤᱨᱟᱹᱡᱽ ᱜᱩᱨᱩ ᱴᱷᱟᱹᱠᱩᱨ ᱥᱮᱵᱟᱥᱨᱚᱢ ᱛᱮ ᱟᱹᱰᱤ ᱡᱚᱞᱚᱱ ᱯᱮ ᱵᱩᱡᱷᱟᱹᱣ ᱮᱫᱟ ᱱᱚᱣᱟ ᱠᱚ ᱦᱮᱱᱰᱵᱤᱞ ᱤᱭᱟᱹᱛᱮ, ᱛᱚ ᱱᱚᱣᱟ ᱫᱷᱟᱨᱮ ᱨᱮᱱᱟᱜ ᱢᱟ ᱤᱧ 2024 ᱨᱮᱱᱟᱜ ᱡᱟᱦᱟᱸ ᱚᱱᱟ ᱥᱟᱨᱱᱟ ᱫᱷᱚᱨᱚᱢ ᱦᱮᱱᱰᱵᱤᱞ ᱵᱤᱞᱟᱹᱣ ᱠᱷᱟᱹᱛᱤᱨ ᱛᱮᱯᱮ ᱞᱟᱜᱟ ᱠᱮᱫ ᱠᱚᱣᱟ ᱱᱚᱣᱟ ᱵᱚᱨᱚ ᱯᱟᱛᱟ ᱟᱨ ᱤᱭᱟᱹ ᱨᱮ᱾ ᱟᱨ ᱱᱚᱜᱼᱚᱭ ᱱᱚᱣᱟ ᱢᱟ ᱦᱟᱸᱜ ᱱᱤᱛᱚᱜ ᱨᱟᱱ ᱛᱟᱞᱟᱛᱮ ᱱᱚᱣᱟ ᱯᱟᱥᱱᱟᱜ ᱠᱟᱱᱟ ᱦᱟᱴ ᱨᱮ, ᱵᱟᱡᱟᱨ ᱨᱮ, ᱜᱚᱴᱟ ᱜᱮ᱾ ᱦᱮᱸ, ᱛᱚ ᱤᱧ ᱫᱩᱧ ᱢᱮᱱᱟ ᱡᱚᱛᱚ ᱜᱮ ᱫᱷᱚᱨᱚᱢ ᱠᱟᱱᱟ, ᱚᱠᱟ ᱦᱚᱸ ᱵᱟᱝ ᱮᱲᱮᱭᱟ᱾ ᱛᱚ ᱱᱚᱜᱼᱚᱭ ᱡᱮ ᱥᱟᱹᱨᱤ ᱫᱷᱚᱨᱚᱢ ᱥᱟᱱᱛᱟᱲ ᱠᱚ ᱤᱧ ᱪᱮᱛᱟᱱ ᱨᱮ ᱡᱟᱦᱟᱸ ᱯᱮ ᱪᱳᱯ ᱴᱟᱴᱟᱱᱤᱜ ᱠᱟᱱᱟ, ᱱᱚᱣᱟᱧ ᱚᱱᱟᱛᱤᱧ ᱯᱟᱲᱦᱟᱣ ᱟᱸᱡᱚᱢ ᱟᱵᱚᱱ ᱠᱟᱱᱟ᱾ ᱛᱚᱵᱮ ᱱᱚᱣᱟ ᱫᱷᱟᱨᱮ ᱨᱮᱱᱟᱜ ᱜᱮ ᱢᱟᱲᱟᱝ ᱤᱧ ᱟᱸᱡᱚᱢ ᱮᱫᱟ᱾ ᱛᱚ ᱡᱟᱦᱟᱸ ᱥᱟᱹᱨᱤᱭᱟᱜ ᱜᱮ ᱥᱟᱹᱨᱤ ᱫᱷᱚᱨᱚᱢ ᱥᱟᱹᱨᱤ ᱠᱷᱚᱵᱚᱨ ᱫᱚᱭ ᱥᱟᱵ ᱨᱟᱠᱟᱵᱟ, ᱮᱲᱮᱭᱟᱜ ᱫᱚ ᱵᱟᱝ᱾ ᱱᱚᱰᱮ ᱢᱮᱱᱟᱜᱼᱟ, ᱱᱚᱣᱟᱧ ᱩᱫᱩᱜ ᱟᱯᱮ ᱠᱟᱱᱟ, ᱱᱚᱣᱟᱧ ᱟᱸᱡᱚᱢ ᱮᱫᱟ ᱡᱮ ᱟᱵᱚ ᱵᱤᱥᱮᱥ ᱠᱚᱨᱮ ᱟᱵᱚ ᱥᱟᱹᱨᱤ ᱫᱷᱚᱨᱚᱢ ᱦᱚᱲ ᱠᱚ ᱧᱮᱞ ᱛᱟᱵᱚᱱ ᱯᱮ ᱡᱮ ᱥᱟᱨᱱᱟ ᱠᱚ ᱯᱟᱥᱱᱟᱜ ᱠᱷᱟᱱ ᱨᱚᱜᱽᱲᱟᱣᱮᱫ ᱠᱚᱣᱟ ᱯᱮ᱾ ᱦᱮᱸ, ᱟᱨ ᱤᱧ ᱦᱚᱸ ᱥᱟᱹᱨᱤ ᱫᱷᱚᱨᱚᱢ ᱠᱚᱵᱤᱨᱟᱹᱡᱽ, ᱟᱞᱮ ᱦᱚᱸ ᱥᱟᱹᱨᱤ ᱫᱷᱚᱨᱚᱢ ᱠᱚᱵᱤᱨᱟᱹᱡᱽ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ ᱨᱟᱱ ᱞᱮ ᱟᱹᱠᱷᱨᱤᱧ ᱠᱟᱱᱟ, ᱟᱞᱮ ᱦᱚᱸᱯᱮ ᱴᱟᱴᱟᱣ ᱟᱞᱮ ᱠᱟᱱᱟ ᱪᱳᱠ ᱨᱟᱸᱜᱟᱱᱤ᱾ ᱛᱚ ᱚᱱᱟ ᱢᱟ ᱧᱮᱞ ᱯᱮ, ᱱᱚᱜᱼᱚᱭ ᱱᱚᱣᱟ ᱱᱚᱰᱮᱧ ᱯᱟᱲᱦᱟᱣ ᱟᱸᱡᱚᱢ ᱯᱮ ᱠᱟᱱᱟ, ᱱᱚᱣᱟ ᱪᱮᱫ ᱠᱚ ᱚᱞ ᱢᱮᱱᱟᱜᱼᱟ᱾ ᱱᱚᱰᱮ ᱢᱮᱱ ᱢᱮᱱᱟᱜᱼᱟ, ᱟᱹᱫᱤᱵᱟᱹᱥᱤ আমাদের সাথে একবার দেখা করে নিজের উপকার দেখুন। ᱟᱹᱜᱤᱞ ᱦᱟᱯᱲᱟᱢ ᱠᱚᱣᱟᱜ ᱨᱮᱦᱮᱫ ᱨᱟᱱ ᱛᱮ ᱡᱤᱣᱤ ᱵᱚᱱ ᱵᱟᱧᱪᱟᱣᱟ᱾ ᱯᱨᱟᱪᱤᱱ ᱯᱩᱨᱵᱚ ᱯᱩᱨᱩᱥ ᱥᱤᱠᱚᱲ ᱵᱟᱠᱚᱲ ᱫᱟᱨᱟ ᱳᱥᱳᱫ ᱛᱚᱭᱨᱤ᱾ ᱥᱟᱨᱱᱟ ᱥᱚᱢᱟᱡᱽ ᱥᱳᱥᱟᱭᱴᱤ ᱯᱟᱴᱱᱟ, 54/6/28, ᱨᱮᱡᱤ ᱱᱟᱢᱵᱟᱨ 9606᱾ ᱛᱟᱨᱯᱚᱨᱮ ᱟᱹᱛᱩ ᱦᱩᱭᱩᱜ ᱠᱟᱱᱟ ᱜᱨᱟᱢ ᱟᱹᱛᱩ ᱫᱚᱨᱠᱷᱩᱞᱤ, ᱯᱳᱥᱴ ᱯᱚᱲᱟᱥᱵᱩᱱᱤ, ᱛᱷᱟᱱᱟ ᱡᱷᱟᱲᱯᱩᱠᱩᱨᱤᱭᱟ, ᱡᱮᱞᱟ ᱢᱚᱭᱩᱨᱵᱷᱚᱸᱡᱽ, ᱩᱲᱤᱥᱥᱟ᱾ ᱠᱚᱵᱤᱨᱟᱡᱽ ᱨᱚᱵᱤᱱ ᱦᱟᱸᱥᱫᱟ, ᱢᱚᱝᱜᱚᱞ ᱦᱟᱸᱥᱫᱟ᱾ ᱛᱟᱯᱚᱨᱮ ᱨᱩᱣᱟᱹ ᱦᱟᱹᱥᱩ ᱨᱮᱱᱟᱜ ᱧᱩᱛᱩᱢ ᱞᱟᱛᱟᱨ ᱨᱮ ᱴᱩᱰᱩ ᱟᱱᱟ ᱟᱨ ᱟᱨᱟᱱᱟ᱾ ᱠᱚᱱᱴᱟᱠᱴ ᱱᱟᱢᱵᱟᱨ ᱦᱩᱭᱩᱜ ᱠᱟᱱᱟ 09556728863᱾ ᱟᱨ ᱚᱱᱟ ᱢᱮᱱᱟᱜᱼᱟ 8847845553, ᱟᱨᱚ ᱚᱵᱽᱞᱤᱠ ᱰᱚᱵᱚᱞ ᱚᱵᱽᱞᱤᱠ 8709272247᱾ ᱟᱪᱪᱷᱟ, ᱱᱚᱰᱮ ᱪᱮᱫ ᱪᱮᱫ ᱠᱚ ᱪᱤᱠᱤᱛᱥᱟᱭᱮᱫ ᱠᱚᱣᱟ ᱢᱟᱱᱚᱛᱟᱱ ᱨᱚᱵᱤᱱ ᱦᱟᱸᱥᱫᱟ, ᱢᱚᱝᱜᱚᱞ ᱦᱟᱸᱥᱫᱟ ᱜᱚᱢᱠᱮ? ᱛᱚ ᱱᱚᱣᱟ ᱨᱮᱦᱚᱸ ᱧᱮᱞ ᱯᱮ, ᱫᱷᱚᱨᱚᱢ ᱫᱚ ᱵᱟᱝ ᱮᱲᱮᱭᱟ, ᱚᱠᱟ ᱦᱚᱸ ᱵᱟᱝ ᱮᱲᱮᱭᱟ, ᱡᱚᱛᱚ ᱜᱮ ᱥᱟᱹᱨᱤᱭᱟ᱾ ᱛᱚ ᱱᱚᱣᱟ ᱥᱳᱥᱟᱭᱴᱤ ᱠᱷᱚᱱ ᱡᱟᱦᱟᱸ ᱠᱚ ᱨᱟᱱ ᱠᱚᱠᱚ ᱥᱮᱵᱟᱭᱮᱫ ᱠᱚᱣᱟ ᱠᱚ ᱱᱚᱰᱮ, ᱥᱛᱨᱤ ᱡᱚᱨᱟᱭᱩ ᱠᱮᱱᱥᱟᱨ, ᱤᱭᱩᱴᱨᱟᱥ ᱨᱳᱜᱽ, cancer, blood cancer, kidney damage, ᱞᱳᱠᱷᱣᱟ, ᱦᱟᱛ ᱯᱟ ᱚᱪᱚᱞ, ᱦᱟᱨᱴ ᱮᱴᱟᱠ, ᱴᱤᱭᱩᱢᱟᱨ, ᱥᱩᱜᱟᱨ, ᱢᱚᱫᱷᱩᱢᱮᱦᱚ, ᱫᱷᱟᱛᱩ ᱨᱳᱜᱽ, ᱵᱟᱛ ᱨᱳᱜᱽ, ᱞᱤᱝᱜᱚ ᱠᱚᱢᱡᱳᱨ, ᱴᱤᱵᱤ, ᱠᱩᱥᱴᱷᱚ ᱨᱳᱜᱽ, ᱯᱳᱞᱤᱭᱳ ᱨᱳᱜᱽ, ᱦᱚᱲᱢᱚ ᱨᱮ ᱪᱷᱮᱵᱞᱟ ᱫᱟᱜᱽ, ᱮᱠᱡᱤᱢᱟ, ᱦᱚᱲᱢᱚ ᱨᱮ ᱜᱮᱥ, ᱯᱮᱴᱮ ᱜᱮᱥ, ᱵᱟᱵᱟᱥᱤᱨ, ᱰᱟᱸᱰᱟ ᱦᱟᱹᱥᱩ, ᱮᱰᱥ ᱨᱳᱜᱽ, ᱛᱟᱨᱯᱚᱨᱮ ᱢᱤᱨᱜᱤ, ᱟᱢᱨᱟ ᱡᱷᱟᱠᱟ, ᱡᱚᱱᱰᱤᱥ, ᱯᱷᱟᱭᱞᱮᱨᱤᱭᱟ, ᱢᱟᱥᱤᱠ ᱫᱳᱥ, ᱜᱤᱫᱽᱨᱟᱹ ᱦᱟᱥᱟ ᱵᱟᱝ ᱡᱚᱢ ᱨᱟᱱ, ᱵᱟᱪᱪᱟ ᱢᱟᱴᱤ ᱱᱟ ᱠᱷᱟᱣᱟ ᱳᱥᱩᱫᱷ, ᱯᱟᱛᱷᱚᱨᱤᱭᱟ, ᱤᱰᱤ ᱨᱮ ᱯᱷᱩᱞ, ᱠᱩᱞ ᱟᱴᱤ, ᱦᱟᱭᱰᱨᱳᱥᱤᱞ, ᱥᱛᱨᱤ ᱯᱩᱨᱩᱥ, ᱢᱮᱫ ᱠᱷᱟᱨᱟᱯ, ᱪᱳᱠ ᱠᱷᱟᱨᱟᱯ, ᱞᱩᱛᱩᱨ ᱠᱟᱞᱟ, ᱠᱟᱱ ᱠᱟᱞᱟ, ᱰᱟᱴᱟ ᱦᱟᱹᱥᱩ, ᱰᱟᱴᱟ ᱠᱷᱟᱲᱟᱣ, ᱫᱟᱸᱛ ᱵᱮᱛᱷᱟ, ᱰᱟᱴᱟ ᱨᱮ ᱨᱤᱸᱜᱩᱫ ᱡᱚᱢ, ᱜᱟᱞ ᱯᱷᱩᱞᱟ, ᱯᱮᱴᱮ ᱠᱨᱤᱢᱤ, ᱞᱟᱡ ᱨᱮ ᱠᱨᱤᱢᱤ, ᱵᱨᱮᱱ ᱨᱳᱜᱽ, ᱥᱨᱤᱛᱤ ᱥᱚᱠᱛᱤ ᱦᱟᱨᱟᱣ, ᱛᱩᱯᱩᱫ ᱨᱟᱱ, ᱵᱨᱚᱱ, ᱛᱟᱨᱯᱚᱨᱮ ᱦᱮᱡ ᱠᱟᱱᱟ ᱥᱮᱛᱟ ᱜᱮᱨ, ᱠᱩᱠᱩᱨᱮ ᱠᱟᱢᱲᱟᱱᱚ, ᱠᱚᱢᱟ ᱨᱳᱜᱽ, ᱵᱟᱵᱟ, ᱱᱟᱠ ᱥᱤᱢᱲᱟ, ᱱᱟᱠ ᱦᱟᱨᱤᱥ, ᱜᱤᱫᱽᱨᱟᱹ ᱵᱟᱝ ᱠᱚ ᱦᱩᱭᱩᱜ, ᱠᱟᱲᱠᱤ ᱠᱩᱲᱤ, ᱵᱟᱪᱪᱟ ᱱᱟ ᱦᱚᱣᱟ, ᱛᱟᱨᱯᱚᱨᱮ ᱩᱵ ᱧᱩᱨᱩ, ᱪᱩᱞ ᱯᱚᱲᱟ, ᱩᱵ ᱯᱟᱺᱰᱩ, ᱪᱩᱞ ᱯᱟᱠᱟ, ᱥᱛᱨᱤ ᱥᱛᱚᱱ ᱠᱮᱱᱥᱟᱨ, ᱴᱟᱭᱯᱷᱚᱭᱮᱰ, ᱰᱮᱝᱜᱩ, ᱫᱩᱫᱷ ᱱᱟ ᱦᱚᱣᱟ, ᱛᱚᱣᱟ ᱵᱟᱝ ᱥᱮᱛᱮᱧᱚᱜ, ᱞᱤᱵᱷᱟᱨ ᱠᱚᱢᱡᱳᱨ, ᱵᱷᱚᱜᱚᱱᱫᱚᱨ, ᱚᱨᱥᱚ, ᱥᱟᱭᱯᱷᱩᱞ, ᱥᱩᱠᱨᱤ ᱨᱩᱣᱟᱹ, ᱯᱟᱛᱟᱢ ᱠᱚᱲᱟᱢ, ᱯᱟᱱᱤ ᱯᱚᱴᱟᱨ ᱨᱳᱜᱽ, ᱱᱚᱠᱠᱟᱱᱤ, ᱜᱷᱳᱜᱟ ᱦᱟᱴᱳ, ᱵᱟᱸᱫᱚᱨ ᱜᱟᱞᱤ, ᱛᱷᱟᱭᱨᱚᱭᱮᱰ, ᱚᱱᱟ ᱫᱚ ᱵᱟᱸᱫᱚᱨ ᱜᱮᱞᱮ ᱛᱟᱦᱮᱸ᱾ ᱢᱚᱴᱟ ᱛᱷᱮᱠᱮ ᱨᱳᱜᱟ 14 ᱫᱤᱱᱮ, ᱦᱟᱭ ᱯᱮᱥᱟᱨ, ᱞᱳ ᱯᱮᱥᱟᱨ ᱨᱳᱜᱽ, ᱨᱚᱠᱛᱚ ᱠᱚᱢ, ᱨᱚᱠᱛᱚ ᱱᱟ ᱦᱳᱣᱟ, ᱢᱟᱭᱟᱢ ᱠᱚᱢ, ᱢᱟᱭᱟᱢ ᱵᱟᱝ ᱦᱳᱣᱟ, ᱵᱟᱪᱪᱟ ᱵᱤᱪᱷᱟᱱᱟᱭ ᱯᱨᱚᱥᱟᱵ ᱠᱚᱨᱟ, ᱨᱟᱹᱯᱩᱫ, ᱡᱚᱛᱚ ᱨᱚᱠᱚᱢ ᱜᱤᱫᱽᱨᱟᱹ ᱵᱟᱝ ᱠᱚ ᱦᱩᱭᱩᱜ, ᱱᱩᱯᱩᱝᱥᱩᱠ, ᱜᱚᱨᱵᱷᱚᱯᱟᱛ ᱵᱟᱨ ᱵᱟᱨ ᱦᱳᱣᱟ ᱵᱚᱱᱫᱚ ᱨᱮᱱᱟᱜ ᱨᱟᱱ, ᱯᱨᱮᱥᱟᱨ, ᱥᱩᱜᱟᱨ᱾ ᱦᱮᱸ᱾ ᱛᱟᱨᱯᱚᱨᱮ ᱱᱚᱰᱮ ᱦᱩᱭᱩᱜ ᱠᱟᱱᱟ ᱥᱚᱠᱟᱞ 8ᱴᱟ ᱛᱷᱮᱠᱮ ᱫᱩᱯᱩᱨ 1ᱴᱟ ᱯᱚᱨᱡᱚᱱᱛᱚ ᱯᱨᱚᱥᱟᱵ ᱯᱚᱨᱤᱠᱠᱷᱟ ᱫᱟᱨᱟ ᱥᱚᱢᱚᱥᱛᱚ ᱨᱳᱜᱮᱨ ᱳষᱩᱫᱷ ᱫᱮᱣᱟ ᱦᱚᱭ᱾ 366 ᱨᱚᱠᱚᱢ ᱨᱩᱣᱟᱹ ᱦᱟᱹᱥᱩ ᱨᱮᱦᱮᱫ ᱨᱟᱱ ᱛᱮ ᱯᱷᱟᱨᱪᱟ ᱠᱚᱜ ᱛᱟᱵᱚᱱᱟ᱾ ᱢᱩᱫᱽᱨᱚᱱᱮ ᱯᱨᱤᱱᱴ ᱢᱚᱦᱚᱞ ᱵᱮᱞᱯᱟᱦᱟᱲᱤ᱾ ᱱᱚᱜᱼᱚ ᱱᱟ ᱠᱚᱨᱮ ᱚᱠᱟ ᱠᱚᱨᱮ ᱠᱚ ᱫᱩᱲᱩᱵ ᱠᱟᱱᱟ, ᱱᱚᱝᱠᱟ᱾ ᱛᱟᱦᱞᱮ ᱱᱚᱣᱟ ᱦᱚᱸ ᱥᱟᱹᱨᱤ ᱜᱮᱭ ᱠᱟᱹᱢᱤᱭᱮᱫᱟ᱾ ᱮᱨᱯᱚᱨ ᱱᱩᱭ ᱡᱩᱫᱤ ᱯᱮ ᱨᱚᱜᱽᱲᱟᱭᱟ ᱱᱚᱣᱟ, ᱛᱟᱦᱞᱮ ᱛᱚ ᱚᱱᱟ ᱫᱚ ᱟᱯᱮ ᱜᱮᱯᱮ ᱵᱩᱡᱟ᱾ ᱢᱮᱱᱠᱷᱟᱱ ᱤᱧ ᱫᱩᱧ ᱢᱮᱱᱟ, ᱡᱮᱦᱮᱛᱩ ᱱᱩᱭ ᱦᱚᱸ ᱥᱟᱹᱨᱤᱭᱟᱜ ᱜᱮᱭ ᱠᱟᱹᱢᱤ ᱠᱟᱱᱟ, ᱱᱚᱣᱟ ᱥᱚᱝᱜᱚᱴᱷᱚᱱ ᱠᱷᱚᱱᱟᱜ ᱡᱟᱦᱟᱸ ᱠᱚ ᱨᱟᱱ ᱠᱚ ᱵᱮᱱᱟᱣ ᱮᱫᱟ ᱥᱟᱨᱱᱟ ᱥᱳᱥᱟᱭᱴᱤ ᱠᱷᱚᱱ, ᱢᱟᱱᱚᱛᱟᱱ ᱱᱩᱭ ᱠᱚᱵᱤᱨᱟᱡᱽ ᱨᱚᱵᱤᱱ ᱦᱟᱸᱥᱫᱟ, ᱢᱚᱝᱜᱚᱞ ᱦᱟᱸᱥᱫᱟ, ᱱᱩᱠᱩ ᱠᱚᱦᱚᱸ ᱥᱟᱹᱨᱤᱭᱟᱜ ᱠᱚ ᱠᱟᱹᱢᱤ ᱠᱟᱱᱟ᱾ ᱟᱫᱚ ᱚᱠᱚᱭ ᱦᱚᱲ ᱚᱠᱟ ᱫᱷᱚᱨᱚᱢᱮ ᱢᱟᱱᱟᱣ ᱵᱟᱛᱟᱣᱟ, ᱟᱵᱚᱣᱟᱜ ᱡᱩᱫᱤ ᱥᱟᱱᱛᱟᱲ ᱡᱟᱹᱛᱤᱭᱟᱜ ᱥᱟᱹᱨᱤᱜᱮ ᱥᱟᱹᱨᱤ ᱫᱷᱚᱨᱚᱢ ᱨᱮᱱᱟᱜ ᱠᱨᱟᱭᱴᱮᱨᱤᱭᱟ ᱠᱟᱱᱟ, ᱛᱟᱦᱚᱞᱮ ᱥᱟᱹᱨᱤ ᱫᱷᱚᱨᱚᱢ ᱨᱮᱱᱟᱜ ᱠᱨᱟᱭᱴᱮᱨᱤᱭᱟ ᱞᱟᱹᱭᱛᱮ ᱟᱵᱚ ᱫᱚ ᱠᱳᱰ ᱞᱟᱹᱜᱤᱫ ᱵᱚᱱ ᱞᱟᱹᱲᱦᱟᱹᱭ ᱢᱟ᱾ ᱢᱮᱱᱠᱷᱟᱱ ᱢᱤᱫᱴᱟᱝ ᱦᱚᱲ ᱩᱱᱤ ᱵᱩᱡᱽ ᱠᱟᱛᱮ ᱦᱳᱠ ᱵᱟᱝ ᱵᱩᱡᱽ ᱠᱟᱛᱮ ᱦᱳᱠ, ᱟᱡ ᱡᱟᱦᱟᱸ ᱥᱟᱹᱨᱤ ᱟᱨ ᱮᱲᱮᱭ ᱧᱟᱢ ᱠᱟᱫᱟ, ᱚᱱᱟ ᱫᱚ ᱟᱡ ᱴᱷᱮᱱ ᱫᱚ ᱥᱟᱹᱨᱤ ᱫᱷᱚᱨᱚᱢ ᱠᱟᱱᱟ᱾ ᱟᱫᱚ ᱱᱚᱣᱟ ᱠᱚ ᱦᱮᱱᱰᱵᱤᱞ, ᱥᱟᱨᱱᱟ ᱫᱷᱚᱨᱚᱢ ᱨᱮᱱᱟᱜ ᱦᱮᱱᱰᱵᱤᱞ ᱠᱚ ᱯᱟᱥᱱᱟᱣᱮᱫ ᱠᱷᱟᱱ ᱨᱚᱜᱽᱲᱟᱣᱮᱫ ᱠᱚᱣᱟ ᱯᱮ, ᱥᱮ ᱟᱵᱚ ᱥᱟᱹᱨᱤ ᱫᱷᱚᱨᱚᱢ ᱦᱚᱲ ᱠᱚ ᱵᱚᱨᱚ ᱯᱟᱛᱟ ᱠᱚᱨᱮ, ᱮᱭ ᱦᱟᱱᱟ ᱯᱚᱲᱟᱰᱤ ᱯᱟᱛᱟ ᱠᱚᱨᱮ, ᱟᱨᱚ ᱮᱢᱟᱱ ᱮᱢᱟᱱ ᱡᱟᱭᱜᱟ ᱨᱮ, ᱛᱟᱦᱚᱞᱮ ᱱᱚᱣᱟ ᱦᱚᱸᱛᱚ ᱥᱟᱨᱱᱟ ᱫᱷᱚᱨᱚᱢ ᱨᱮᱱᱟᱜ ᱦᱮᱱᱰᱵᱤᱞ ᱠᱟᱱᱟ, ᱱᱚᱣᱟ ᱨᱟᱱ ᱨᱮᱦᱮᱫ᱾ ᱛᱟᱦᱚᱞᱮ ᱱᱩᱠᱩ ᱦᱚᱸᱯᱮ ᱨᱚᱜᱽᱲᱟᱣ ᱠᱚᱣᱟ᱾ ᱤᱧᱟᱹᱜ ᱫᱚᱧ ᱢᱮᱱᱟ, ᱡᱟᱦᱟᱸ ᱜᱮ ᱫᱷᱚᱨᱚᱢ ᱠᱮᱫ, ᱩᱱᱤ ᱟᱡ ᱴᱷᱮᱡ ᱫᱚ ᱥᱟᱹᱨᱤ ᱫᱷᱚᱨᱚᱢ ᱠᱟᱱ ᱜᱮᱭᱟ᱾ ᱛᱟᱦᱚᱞᱮ ᱚᱱᱠᱟ ᱜᱮ ᱱᱚᱰᱮ ᱟᱞᱮ ᱦᱚᱸ ᱥᱟᱹᱨᱤ ᱫᱷᱚᱨᱚᱢ ᱠᱩᱵᱨᱟᱹᱭ ᱨᱮ ᱱᱚᱣᱟ ᱡᱚᱠᱷᱚᱱ ᱟᱞᱮ ᱞᱮ ᱯᱟᱥᱱᱟᱣ ᱫᱚ, ᱩᱱ ᱫᱚ ᱟᱞᱮ ᱫᱚᱢᱮ ᱯᱮ ᱴᱟᱴᱟᱱᱤ ᱠᱟᱱᱟ᱾ ᱱᱚᱜᱼᱚᱭ ᱧᱮᱞ ᱯᱮ, ᱱᱚᱣᱟ ᱟᱞᱮ ᱦᱚᱸ ᱥᱟᱹᱨᱤ ᱫᱷᱚᱨᱚᱢ ᱠᱩᱵᱨᱟᱹᱡᱽ, ᱥᱟᱱᱛᱟᱲ ᱡᱟᱹᱛᱤ ᱥᱟᱹᱨᱤ ᱫᱷᱚᱨᱚᱢ ᱠᱩᱵᱨᱟᱹᱡᱽ ᱪᱤᱠᱤᱛᱥᱟ ᱛᱟᱦᱮᱱᱟ, ᱯᱤ ᱳ ᱵᱩᱰᱤᱭᱟ ᱥᱟᱱᱛᱟᱲ ᱢᱮᱰᱤᱥᱤᱱ ᱠᱷᱚᱱ ᱞᱮ ᱯᱟᱥᱱᱟᱣ ᱮᱫᱟ᱾ ᱦᱮᱸ, ᱟᱫᱚ ᱱᱚᱣᱟ ᱦᱚᱸᱧ ᱯᱟᱲᱦᱟᱣ ᱟᱸᱡᱚᱢ ᱵᱮᱱ ᱠᱟᱱᱟ᱾ ᱡᱚᱦᱟᱨ ᱢᱟᱨᱟᱝ ᱵᱩᱨᱩ, ᱡᱚᱦᱟᱨ ᱡᱟᱦᱮᱨ ᱟᱭᱳ, ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ, ᱥᱟᱹᱨᱤ ᱫᱷᱚᱨᱚᱢ ᱠᱩᱵᱨᱟᱹᱡᱽ ᱜᱩᱨᱩ ᱴᱷᱟᱹᱠᱩᱨ ᱥᱮᱵᱟᱥᱨᱚᱢ, ᱡᱷᱟᱲᱜᱨᱟᱢ ᱡᱮᱞᱟ ᱠᱚᱢᱤᱴᱤ᱾ ᱯᱤ ᱳ ᱵᱳᱰᱤᱝ ᱥᱟᱱᱛᱟᱞ ᱢᱮᱰᱤᱥᱤᱱ, ᱜᱚᱵᱷᱚᱨᱱᱚᱨ ᱨᱮᱡᱤᱰᱮᱱᱴ S/IL 85/085 W, ᱱᱚᱣᱟ ᱫᱚ ᱦᱩᱭᱩᱜ ᱠᱟᱱᱟ ᱵᱨᱟᱧᱪ ᱦᱩᱭᱩᱜ ᱠᱟᱱᱟ ᱯᱚᱪᱟᱠᱷᱟᱞᱤ, ᱫᱚᱦᱤᱡᱩᱲᱤ, ᱡᱷᱟᱲᱜᱨᱟᱢ, ᱦᱮᱰ ᱥᱮᱵᱟᱥᱨᱚᱢ, ᱥᱚᱵᱚᱨ ᱵᱟᱡᱟᱨ, ᱵᱟᱱᱫᱟᱱ, ᱯᱩᱨᱩᱞᱤᱭᱟ, ᱯᱤᱱ 723129, ᱢᱳᱵᱟᱭᱤᱞ ᱱᱟᱢᱵᱟᱨ 8927855828। এখানে শিশু শ্রেণী থেকে চতুর্থ শ্রেণী পর্যন্ত সান্তালি, অলচিকি, বাংলা, ইংরেজি ভাষাতে শিক্ষা দেওয়া হয়। ছাত্রাবাসে থাকার সুব্যবস্থা আছে। এখানে আমাদের সাঁওতাল জাতির গর্ব, আন্তর্জাতিক খ্যাতিসম্পন্ন ইউরোপ মহাদেশ অন্তর্গত নরওয়ে দেশের বিশ্ববিখ্যাত গবেষক পিও বোডিং এর রচিত সাঁওতাল মেডিসিন নামক গ্রন্থ থেকে গৃহীত বিভিন্ন রোগের ওষুধ তৈরি করে আমরা বাস্তবে প্রয়োগ করছি এবং চিকিৎসা জগতে সারি ধরম কবিরাজি চিকিৎসা কেন্দ্রের পক্ষ থেকে আমরা নিম্নলিখিত রোগের সুচিকিৎসা করে আসছি দীর্ঘ 20-25 বছর ধরে। রোগসমূহ: যে কোনো পেটের রোগ, গ্যাস, অম্বল, অজীর্ণ, চুঁয়া ঢেকুর, বদহজম, বাত ব্যথা, কোষ্ঠবদ্ধতা, অর্শ, ভগন্দর, নালিঘা, পুরাতন আমাশা, সাদা আমাশা, রক্ত আমাশা, কানে পুঁজ পড়া, হাত পা জ্বালা, ধাতু, মহিলাদের সাদা স্রাব, অনিয়মিত মাসিক দোষ, তলপেটে ব্যথা, সন্তানহীনতা, গ্যাস্ট্রিক আলসার, লিঙ্গ ছোট, বাঁকা ছোট, স্বপ্নদোষ, প্রস্রাবের আগে পরে ধাতুক্ষয়, ব্লাড সুগার, অলসতা, স্ত্রী সহবাসে অক্ষমতা, বহুদিনের জ্বর, চর্মরোগ, ম্যালেরিয়া, মির্গি, আয়রিয়া, গনোরিয়া, সিফিলিস, উপদংশ, অম্লপিত্ত, আমবাত, জন্ডিস, সেতি, অ্যালার্জি, কুষ্ঠ, পামা, এক্সিরা, ধ্বজভঙ্গ, ফাইলেরিয়া, সুগার, টিবি, কিডনি পাথর, মূত্রপাথর, গলগণ্ড, হাঁপানি, শ্বাসকষ্ট, টিউমার, স্তন ক্যান্সার, জরায়ু ক্যান্সার, হাই ব্লাড প্রেশার, অপসার, পাগল, মূর্ছা ইত্যাদি। ᱥᱟᱹᱨᱤ ᱫᱷᱚᱨᱚᱢ ᱠᱚᱵᱤᱨᱟᱡᱽ ᱜᱩᱨᱩ ᱟᱭᱳ, ᱥᱤᱨᱢᱩᱱᱤ ᱫᱷᱟᱱᱤ ᱦᱮᱢᱵᱨᱚᱢ, MP, ᱥᱚᱵᱚᱨ ᱵᱟᱡᱟᱨ, ᱵᱟᱱᱫᱟᱱ, ᱯᱩᱨᱩᱞᱤᱭᱟ, 8927855828᱾ ᱥᱚᱵᱷᱟᱯᱚᱛᱤ ᱥᱩᱱᱫᱚᱨ ᱢᱩᱨᱢᱩ, ᱢᱳᱵᱟᱭᱤᱞ ᱱᱚᱢᱵᱚᱨ 9641913549᱾ ᱥᱚᱦ ᱥᱚᱵᱷᱟᱱᱮᱛᱨᱤ ᱵᱟᱦᱟᱢᱩᱱᱤ ᱢᱩᱨᱢᱩ, 9641913549᱾ ᱥᱚᱢᱯᱟᱫᱚᱠ ᱨᱟᱢᱡᱤᱛ ᱢᱩᱨᱢᱩ, 9679128649᱾ ᱥᱚᱦ ᱥᱚᱢᱯᱟᱫᱚᱠ ᱥᱚᱨᱵᱮᱥᱣᱚᱨ ᱦᱟᱸᱥᱫᱟ, ᱢᱳᱵᱟᱭᱤᱞ 6296955091᱾ ᱠᱳଷାଧ୍ୟକ୍ଷ ᱯᱷᱚᱠᱤᱨ ᱢᱩᱨᱢᱩ, 6369370610᱾ ᱥᱚᱦ ᱠᱳଷାଧ୍ୟକ୍ଷ ᱵᱤᱥᱣᱚᱱᱟᱛᱷ ᱦᱮᱢᱵᱨᱚᱢ, ᱢᱳᱵᱟᱭᱤᱞ 8436618324᱾ ᱥᱚᱫᱚᱥᱥᱚ ᱯᱷᱚᱠᱤᱨ ᱪᱚᱱᱫᱨᱚ ᱴᱩᱰᱩ, ᱢᱳᱵᱟᱭᱤᱞ 9683725562᱾ ᱥᱚᱫᱚᱥᱥᱚ ᱥᱤᱫᱟᱢ ᱦᱟᱸᱥᱫᱟ, 9641473329᱾ ᱥᱚᱫᱚᱥᱥᱚ ᱥᱚᱞᱢᱟ ᱵᱟᱥᱠᱮ, 8101085486᱾ ᱥᱚᱫᱚᱥᱥᱚ ᱞᱚᱠᱷᱤᱨᱟᱢ ᱢᱟᱱᱰᱤ, ᱢᱳᱵᱟᱭᱤᱞ 9382890189᱾ ᱥᱚᱫᱚᱥᱥᱚ ᱥᱩᱠᱩᱢᱟᱨ ᱢᱩᱨᱢᱩ, ᱢᱳᱵᱟᱭᱤᱞ 8509144862᱾ ବିଶେଷ ଦ୍ରଷ୍ଟବ୍ୟ, ଆଗାମୀ ଇଂରେଜୀ 25-26 ଡିସେମ୍ବର 2025 22ତମ ବର୍ଷ ପୂର୍ତ୍ତି ବିଶ୍ୱ ଶାନ୍ତିର ଉଦ୍ଦେଶ୍ୟ ସାନ୍ତାଳ ଜାତି ᱛᱮ ᱵᱤᱥᱟᱞ ᱟᱱᱛᱚᱨᱡᱟᱛᱤᱠ ᱥᱟᱹᱨᱤ ᱫᱷᱚᱨᱚᱢ ᱜᱩᱨᱩ ᱪᱟᱸᱫᱳ ᱵᱚᱸᱜᱟ ᱩᱭᱦᱟᱹᱨ ᱢᱮᱞᱟ᱾ ᱥᱟᱹᱦᱤ ᱡᱩᱦᱤ ᱨᱮ ᱵᱟᱱᱫᱟᱱ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱤᱱᱴᱟᱨᱱᱮᱥᱱᱟᱞ ᱥᱟᱹᱨᱤ ᱫᱷᱚᱨᱚᱢ ᱥᱟᱱᱛᱟᱞ ᱥᱳᱥᱟᱭᱴᱤ, ᱵᱟᱱᱫᱳᱣᱟᱱ ᱵᱟᱥ ᱥᱴᱮᱱᱰ, ᱥᱤᱞᱤᱜᱩᱲᱤ, ᱵᱚᱨᱫᱷᱚᱢᱟᱱ, ᱫᱩᱨᱜᱟᱯᱩᱨ, ᱵᱟᱱᱫᱳᱣᱟᱱ, ᱵᱟᱸᱠᱩᱲᱟ ᱛᱷᱮᱠᱮ ᱵᱟᱥᱮ ᱠᱚᱨᱮ ᱵᱟᱱᱫᱳᱣᱟᱱ ᱵᱟᱥ ᱥᱴᱮᱱᱰ, ᱴᱟᱴᱟ ᱯᱩᱨᱩᱞᱤᱭᱟ ᱛᱷᱮᱠᱮ ᱵᱟᱥᱮ ᱠᱚᱨᱮ ᱵᱟᱱᱫᱳᱣᱟᱱ ᱵᱟᱥ ᱥᱴᱮᱱᱰ, ᱟᱨ ᱵᱟᱱᱫᱳᱣᱟᱱ ᱵᱟᱥ ᱥᱴᱮᱱᱰ ᱛᱷᱮᱠᱮ ᱴᱳᱴᱳ ᱛᱮ ᱠᱚᱨᱮ ᱫᱚᱠᱠᱷᱤᱱᱮ 3 ᱠᱤᱞᱳᱢᱤᱴᱟᱨ ᱥᱟᱹᱨᱤ ᱫᱷᱚᱨᱚᱢ ᱥᱚᱫᱚᱨ ᱵᱟᱡᱟᱨ᱾ ᱪᱚᱞᱚ, ᱢᱩᱫᱽᱨᱚᱱ ᱥᱚᱝᱠᱚᱨ ᱠᱚᱢᱯᱤᱭᱩᱴᱟᱨ ᱵᱟᱱᱫᱳᱣᱟᱱ, ᱢᱳᱵᱟᱭᱤᱞ ᱱᱟᱢᱵᱟᱨ 9734277178᱾ ᱟᱫᱚ ᱱᱚᱜᱼᱚᱭ ᱡᱟᱦᱟᱸᱧ ᱯᱟᱲᱦᱟᱣ ᱟᱸᱡᱚᱢᱟᱫ ᱯᱮᱭᱟ, ᱱᱚᱜᱼᱚᱭ ᱡᱮ ᱱᱚᱣᱟ ᱟᱞᱮ ᱱᱚᱣᱟ ᱞᱮ ᱯᱟᱥᱱᱟᱣᱮᱫ ᱠᱷᱟᱱ, ᱱᱚᱣᱟ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ ᱱᱚᱣᱟ ᱞᱤᱯᱷᱞᱮᱴ ᱟᱹᱰᱤ ᱯᱮ ᱟᱹᱲᱤᱥ ᱦᱟᱨᱠᱮᱛ ᱵᱮᱡᱟᱨ ᱯᱮ ᱠᱟᱱᱟᱞᱮ ᱯᱮ, ᱟᱞᱮ ᱯᱮ ᱵᱮᱡᱟᱨ ᱟᱞᱮ ᱠᱟᱱᱟᱞᱮ ᱯᱮ᱾ ᱢᱮᱱᱠᱷᱟᱱ ᱱᱚᱜᱼᱚᱭ ᱧᱮᱞ ᱯᱮ, ᱱᱚᱣᱟ ᱦᱚᱸᱛᱚ ᱠᱚ ᱯᱟᱥᱱᱟᱣᱮᱫ ᱜᱮᱭᱟ᱾ ᱦᱮᱸ, ᱟᱨ ᱱᱚᱣᱟ ᱠᱚ ᱯᱟᱥᱱᱟᱣᱮᱫ ᱠᱷᱟᱱ ᱢᱟ ᱯᱮ ᱨᱚᱜᱽᱲᱟᱣᱮᱫ ᱠᱚᱣᱟ᱾ ᱛᱚ ᱤᱧ ᱫᱚᱧ ᱢᱮᱱᱟ, ᱟᱵᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱥᱟᱹᱨᱤ ᱠᱷᱚᱵᱚᱨ ᱛᱟᱞᱟᱛᱮ ᱡᱟᱦᱟᱸ ᱞᱮ ᱯᱟᱥᱱᱟᱣ ᱮᱫᱟ, ᱥᱟᱱᱛᱟᱲ ᱥᱩᱫᱷᱩ ᱱᱩᱠᱩ ᱢᱚᱛᱚ ᱫᱚ ᱪᱮᱫᱟᱜ ᱥᱟᱨᱱᱟ ᱢᱩᱱᱰᱟᱹ ᱡᱟᱹᱛᱤᱭᱟᱜ, ᱢᱩᱱᱰᱟᱹ ᱵᱚᱭᱦᱟ ᱠᱚᱣᱟᱜ ᱥᱟᱨᱱᱟ ᱫᱷᱚᱨᱚᱢ ᱪᱮᱫᱟᱜ ᱠᱚ ᱪᱟᱞᱟᱣ ᱠᱟᱱᱟ? ᱟᱨᱚ ᱟᱹᱰᱤ ᱠᱚ ᱪᱟᱞᱟᱣ ᱠᱟᱱᱟ ᱠᱚ, ᱢᱮᱨᱤ ᱦᱟᱸᱥᱫᱟ ᱛᱟᱠᱚ ᱠᱷᱨᱤᱥᱴᱟᱱ ᱫᱷᱚᱨᱚᱢ ᱨᱮᱠᱚ ᱪᱟᱞᱟᱣ ᱠᱟᱱᱟ᱾ ᱟᱨᱚ ᱠᱚᱢᱚᱞᱮᱥᱚᱨ ᱜᱩᱨᱩ ᱢᱟ ᱦᱤᱱᱫᱩ ᱫᱷᱚᱨᱚᱢ ᱨᱮ ᱪᱟᱞᱟᱣ ᱠᱟᱱᱟᱭ, ᱢᱨᱤᱛᱩᱧᱡᱚᱭ ᱢᱩᱨᱢᱩ ᱜᱚᱢᱠᱮ, ᱨᱟᱭᱯᱩᱨ ᱵᱤᱫᱷᱟᱱ ᱥᱚᱵᱷᱟ ᱨᱮ ᱮᱢᱮᱞᱮ, ᱩᱱᱤ ᱤᱥᱞᱟᱢ ᱫᱷᱚᱨᱚᱢ ᱨᱮ ᱪᱟᱞᱟᱣ ᱠᱟᱱᱟ᱾ ᱟᱨᱚ ᱱᱚᱝᱠᱟ ᱫᱚᱢᱮ ᱦᱚᱲ ᱠᱚ ᱪᱟᱞᱟᱣ ᱠᱟᱱᱟ᱾ ᱛᱚ ᱟᱵᱚ ᱡᱩᱫᱤ ᱥᱟᱱᱛᱟᱲᱟᱜ ᱥᱟᱹᱨᱤᱜᱮ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱠᱟᱱᱟ, ᱟᱵᱚᱣᱟᱜ ᱫᱷᱚᱨᱚᱢ ᱟᱵᱚ ᱞᱮᱠᱟ ᱠᱟᱛᱮ ᱫᱮᱞᱟ ᱵᱚᱱ ᱢᱟᱱᱟᱣ ᱢᱟ, ᱵᱟᱛᱟᱣ ᱢᱟ, ᱟᱨ ᱟᱵᱚ ᱞᱮᱠᱟ ᱠᱚᱵᱚᱱ ᱡᱩᱢᱤᱫᱚᱜ ᱢᱟ᱾ ᱱᱩᱠᱩ ᱦᱚᱸ ᱢᱤᱫ ᱫᱤᱱ ᱦᱤᱞᱳᱜ ᱟᱠᱚ ᱛᱮᱠᱚ ᱵᱩᱡᱷᱟᱹᱣ ᱟᱠᱚ᱾ ᱢᱮᱱᱠᱷᱟᱱ ᱫᱷᱚᱨᱚᱢ ᱧᱩᱛᱩᱢ ᱠᱟᱛᱮ ᱤᱧᱟᱹᱜ ᱫᱷᱚᱨᱚᱢ ᱫᱚ ᱟᱢ ᱴᱷᱮᱱ ᱫᱚ ᱞᱟᱹᱴᱩᱣᱟ ᱟᱨ ᱟᱢᱟᱜ ᱫᱷᱚᱨᱚᱢ ᱫᱚ ᱤᱧ ᱴᱷᱮᱱ ᱫᱚ ᱠᱟᱹᱴᱤᱡᱼᱟ, ᱱᱚᱝᱠᱟ ᱫᱚ ᱤᱧ ᱫᱚ ᱦᱟᱸᱜ ᱵᱟᱹᱧ ᱧᱮᱞ ᱟᱠᱟᱫᱟ᱾ ᱛᱚᱵᱮ ᱱᱚᱜᱼᱚᱭ ᱱᱚᱣᱟ ᱦᱮᱱᱰᱵᱤᱞ ᱠᱚ ᱧᱮᱞ ᱛᱟᱵᱚᱱ ᱯᱮ, ᱱᱚᱣᱟ ᱫᱚ ᱥᱟᱹᱨᱤ ᱫᱷᱚᱨᱚᱢ, ᱥᱟᱱᱛᱟᱲ ᱡᱟᱹᱛᱤ ᱥᱟᱹᱨᱤ ᱫᱷᱚᱨᱚᱢ ᱠᱩᱵᱨᱟᱹᱡᱤ ᱥᱤᱠᱚᱲ ᱵᱟᱠᱚᱲ ᱨᱮᱱᱟᱜ ᱨᱟᱱ ᱫᱚᱠᱟᱱ, ᱟᱨ ᱞᱮᱸᱜᱟ ᱫᱷᱟᱨᱮ ᱫᱚ ᱱᱚᱣᱟ ᱫᱚ ᱟᱹᱫᱤᱵᱟᱹᱥᱤ ᱡᱟᱹᱛᱤ ᱥᱟᱨᱱᱟ ᱫᱷᱚᱨᱚᱢ ᱠᱩᱵᱨᱟᱹᱡᱤ ᱨᱟᱱ ᱫᱚᱠᱟᱱ᱾ ᱵᱟᱱᱟᱨ ᱨᱮᱜᱮ ᱥᱟᱹᱨᱤ ᱥᱟᱹᱨᱤᱜᱮ ᱨᱳᱜᱽ ᱫᱚ ᱞᱮ ᱪᱤᱠᱤᱛᱥᱟᱭᱮᱫ ᱠᱚᱣᱟ, ᱚᱠᱟ ᱦᱚᱸ ᱮᱲᱮ ᱫᱚ ᱵᱟᱝ᱾ ᱢᱮᱱᱠᱷᱟᱱ ᱱᱚᱣᱟ ᱠᱚ ᱠᱚᱢᱯᱮᱭᱟᱨ ᱞᱟᱹᱜᱤᱫ ᱛᱮ, ᱱᱚᱣᱟ ᱠᱚ, ᱱᱚᱜᱼᱚᱭ ᱡᱮ ᱛᱮᱦᱮᱧ ᱟᱯᱮ ᱫᱤᱨᱜᱷᱚ ᱫᱤᱱ ᱫᱷᱚᱨᱮ ᱤᱧ ᱯᱮ ᱵᱤᱨᱳᱫᱷᱤᱛᱟ ᱟᱠᱟᱫᱤᱧᱟ, ᱵᱟᱯᱮ ᱧᱮᱞ ᱥᱟᱦᱟᱣ ᱫᱟᱲᱮ ᱠᱟᱫᱤᱧᱟ, ᱛᱚᱵᱮ ᱱᱤᱛᱚᱜ ᱫᱚᱯᱮ ᱵᱩᱡᱷᱟᱹᱣ ᱠᱮᱫᱟ ᱛᱚ? ᱟᱯᱮ ᱱᱤᱛᱚᱜ ᱡᱟᱦᱟᱸ ᱯᱮ ᱪᱤᱱᱛᱟᱹ ᱵᱷᱟᱵᱽᱱᱟᱭᱮᱫᱟ, ᱤᱧ ᱫᱚ ᱟᱨᱚ ᱛᱮᱦᱮᱧ ᱠᱷᱚᱱᱟᱜ 40 ᱵᱚᱪᱷᱚᱨ ᱞᱟᱦᱟᱨᱮ ᱱᱚᱣᱟ ᱠᱚ ᱪᱤᱱᱛᱟᱹ ᱵᱷᱟᱵᱽᱱᱟ ᱠᱟᱛᱮ ᱱᱚᱣᱟᱧ ᱠᱟᱹᱢᱤ ᱫᱚᱦᱚ ᱠᱟᱜᱼᱟ᱾ ᱟᱫᱚ ᱱᱤᱛᱚᱜ ᱢᱟ ᱛᱟᱦᱚᱞᱮ ᱡᱩᱫᱤ ᱠᱚᱢᱯᱤᱴᱤᱥᱚᱱ, ᱱᱩᱠᱩ ᱛᱩᱞᱩᱡ ᱠᱚᱢᱯᱤᱴᱤᱥᱚᱱ ᱢᱟ ᱟᱯᱮᱭᱟᱜ ᱢᱟ ᱦᱟᱸᱜ ᱠᱳᱱᱳ ᱮᱴᱟᱜ ᱥᱟᱱᱛᱟᱲ ᱡᱟᱹᱛᱤ ᱠᱚᱣᱟᱜ ᱢᱟ ᱥᱟᱹᱨᱤ ᱫᱷᱚᱨᱚᱢ ᱨᱟᱱ ᱫᱚᱠᱟᱱ ᱜᱮ ᱵᱟᱹᱱᱩᱜ ᱛᱟᱯᱮᱭᱟ, ᱟᱫᱚ ᱪᱮᱫ ᱛᱮᱯᱮ ᱠᱚᱢᱯᱤᱴᱤᱥᱚᱱᱚᱜᱼᱟ? ᱠᱤᱱᱛᱩ ᱧᱮᱞ ᱯᱮ, ᱟᱞᱮ ᱫᱚ ᱱᱤᱛᱚᱜ ᱯᱷᱩᱞ ᱯᱟᱛᱟᱭᱮᱱ ᱛᱟᱞᱮᱭᱟ᱾ ᱧᱮᱞ ᱠᱮᱫᱟ ᱯᱮ ᱛᱚ, ᱱᱚᱜᱼᱚᱭ ᱵᱟᱨᱭᱟ ᱜᱮ ᱦᱮᱱᱰᱵᱤᱞ, ᱦᱮᱸ? ᱟᱨ ᱟᱯᱮᱭᱟᱜ ᱫᱚ ᱥᱟᱹᱨᱤ ᱫᱷᱚᱨᱚᱢ, ᱧᱮᱞ ᱯᱮ ᱦᱟᱸᱜ, ᱱᱚᱰᱮ ᱦᱟᱸᱜ ᱧᱮᱞ ᱯᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱥᱟᱹᱨᱤ ᱫᱷᱚᱨᱚᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱱᱟᱜ ᱛᱟᱵᱚᱱᱟ, ᱟᱨᱚ ᱥᱟᱨᱱᱟ ᱫᱷᱚᱨᱚᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱱᱟᱜ ᱛᱟᱵᱚᱱᱟ, ᱚᱸᱰᱮ ᱯᱮ ᱯᱷᱩᱞ ᱯᱟᱛᱟᱭᱮᱱᱟ᱾ ᱛᱚ ᱟᱞᱮᱭᱟᱜ ᱯᱷᱩᱞ ᱯᱟᱛᱟ ᱯᱮ ᱧᱮᱞ ᱠᱮᱜᱼᱟ? ᱦᱮᱸ, ᱦᱤ ᱦᱳ ᱦᱳ ᱦᱟ, ᱦᱤ ᱦᱳ ᱦᱟ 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 ᱦᱩ, ᱦᱤ ᱦᱳ ᱦᱟ, ᱯᱷᱩᱞ ᱯᱟᱛᱟ ᱟᱠᱟᱱ ᱛᱟᱞᱮᱭᱟ ᱟᱞᱮᱭᱟᱜ᱾ ᱦᱮᱸ, ᱟᱫᱚ ᱚᱱᱟ ᱫᱷᱚᱨᱚᱢᱮ ᱫᱷᱚᱨᱚᱢᱮ ᱯᱷᱩᱞ ᱯᱟᱛᱟᱭᱮᱱ ᱛᱟᱞᱮᱭᱟ᱾ ᱢᱟ, ᱱᱤᱛᱚᱜ ᱵᱟᱱᱟᱨ ᱫᱚᱠᱟᱱ ᱨᱮᱜᱮ ᱪᱟᱞᱟᱜ ᱯᱮ, ᱵᱟᱱᱟᱨ ᱫᱚᱠᱟᱱ ᱨᱮᱜᱮ ᱧᱮᱞ ᱯᱮ ᱤᱧᱟᱹᱜ ᱡᱟᱦᱟᱸ ᱜᱚᱵᱮᱥᱚᱱᱟ, ᱧᱮᱞ ᱠᱟᱫᱟ ᱯᱮ? ᱛᱮᱦᱮᱧ ᱱᱚᱣᱟ ᱫᱚ ᱥᱟᱹᱨᱤ ᱪᱷᱟᱲᱟ ᱮᱲᱮ ᱫᱚ ᱵᱟᱹᱧ ᱩᱫᱩᱜ ᱮᱫᱟ᱾ ᱛᱟᱦᱞᱮ ᱤᱧᱟᱹᱜ ᱧᱮᱞᱛᱮ, ᱤᱧ ᱡᱟᱦᱟᱸᱧ ᱜᱚᱵᱮᱥᱚᱱᱟ ᱞᱚᱵᱽᱫᱷᱚ ᱡᱟᱦᱟᱸ ᱠᱚ, ᱦᱮᱸ, ᱱᱚᱣᱟ ᱛᱚ ᱱᱚᱜᱼᱚᱭ ᱛᱮᱦᱮᱧ ᱤᱧ ᱫᱚᱯᱮ, ᱱᱚᱣᱟ ᱫᱚᱯᱮ ᱨᱟᱹᱜᱤ ᱦᱟᱛᱟᱧ ᱠᱟᱱᱟ᱾ ᱱᱚᱣᱟ, ᱟᱨ ᱱᱚᱣᱟ ᱱᱤᱛᱚᱜ ᱢᱟ ᱚᱠᱟ ᱥᱮᱫ ᱯᱮ ᱪᱤᱠᱟᱹᱭᱟ? ᱤᱧ ᱟᱯᱮ ᱱᱤᱛᱚᱜ ᱡᱟᱦᱟᱸ ᱛᱮᱦᱮᱧ 10 ᱵᱚছᱚᱨ ᱠᱷᱚᱱᱟᱜ ᱯᱮ ᱪᱤᱱᱛᱟᱹᱭᱮᱫᱟ, ᱤᱧ ᱚᱱᱟ ᱛᱮᱦᱮᱧ ᱠᱷᱚᱱᱟᱜ ᱯᱨᱟᱭ 42 ᱵᱚᱪᱷᱚᱨ ᱞᱟᱦᱟ ᱠᱷᱚᱱ ᱱᱚᱣᱟ ᱤᱧ ᱪᱤᱱᱛᱟᱹ ᱠᱟᱛᱮ ᱢᱤᱱᱟᱹᱧᱟ, ᱚᱠᱟ ᱴᱷᱮᱱ ᱚᱠᱟ ᱞᱮᱠᱟ ᱠᱟᱹᱢᱤ ᱞᱮᱠᱷᱟᱱ ᱥᱟᱢᱚᱧᱡᱚᱥᱥᱚ ᱦᱤᱡᱩᱜᱼᱟ᱾ ᱛᱚ ᱢᱟ ᱱᱤᱛᱚᱜ ᱢᱟ ᱟᱫᱚ ᱚᱠᱟ ᱥᱮᱫ ᱯᱮ ᱪᱟᱞᱟᱜᱼᱟ ᱨᱩᱜᱤ ᱵᱚᱭᱦᱟ ᱠᱚ? ᱱᱚᱛᱮ ᱛᱮᱦᱚᱸ ᱥᱟᱨᱱᱟ ᱫᱷᱚᱨᱚᱢ ᱞᱮᱸᱜᱟ ᱫᱷᱟᱨᱮ ᱟᱹᱫᱤᱵᱟᱹᱥᱤ ᱥᱟᱨᱱᱟ ᱫᱷᱚᱨᱚᱢ ᱨᱟᱱ ᱫᱚᱠᱟᱱ, ᱱᱚᱛᱮ ᱦᱚᱸ ᱡᱚᱡᱚᱢ ᱫᱷᱚᱨᱚᱢ ᱥᱟᱱᱛᱟᱲ ᱡᱟᱹᱛᱤ ᱥᱟᱹᱨᱤ ᱫᱷᱚᱨᱚᱢ, ᱯᱤᱭᱳ ᱵᱩᱱᱤᱭᱟᱜ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱟᱱ ᱫᱚᱠᱟᱱ᱾ ᱢᱟ ᱵᱟᱱᱟᱨ ᱜᱮ ᱫᱚᱠᱟᱱ ᱫᱚᱞᱮ ᱠᱷᱩᱞᱟᱹᱣ ᱫᱚᱦᱚ ᱠᱟᱜᱼᱟ᱾ ᱵᱩᱡᱷᱟᱹᱣ ᱠᱮᱫᱟ ᱯᱮ ᱱᱤᱛᱚᱜ? ᱡᱟᱦᱟᱸᱭ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱤᱧᱟᱹᱜ ᱱᱚᱣᱟ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢ ᱯᱨᱚᱛᱤᱥᱴᱷᱟ ᱡᱟᱞᱟᱛᱮ ᱟᱹᱰᱤ ᱡᱚᱞᱚᱱ ᱯᱮ ᱵᱩᱡᱷᱟᱹᱣᱟ, ᱟᱹᱰᱤ ᱠᱚᱥᱴᱚ ᱯᱮ ᱵᱩᱡᱷᱟᱹᱣᱟ᱾ ᱱᱤᱛᱚᱜ ᱫᱚᱯᱮ ᱵᱩᱡᱷᱟᱹᱣ ᱠᱮᱫᱟ ᱛᱚ? ᱞᱤᱯᱷᱞᱮᱴ ᱤᱧ ᱩᱫᱩᱜ ᱫᱟᱲᱮᱭᱟᱯᱮ ᱠᱟᱱᱟ ᱛᱚ? ᱟᱯᱮ ᱱᱤᱛᱚᱜ ᱡᱟᱦᱟᱸ ᱚᱠᱛᱚ ᱠᱷᱚᱱ ᱟᱯᱮ ᱯᱮ ᱥᱟᱹᱨᱤ ᱫᱷᱚᱨᱚᱢ ᱮᱫᱟ, ᱤᱧ ᱫᱚ 42, 41 ᱵᱚᱪᱷᱚᱨ ᱞᱟᱦᱟ ᱠᱷᱚᱱ ᱱᱚᱣᱟ ᱥᱟᱹᱨᱤ ᱫᱷᱚᱨᱚᱢ ᱪᱷᱟᱛᱨᱚ ᱡᱤᱵᱚᱱ ᱠᱷᱚᱱ ᱜᱤᱧ ᱯᱟᱸᱡᱟ ᱟᱹᱜᱩ ᱠᱟᱫᱟ᱾ ᱟᱨ ᱱᱚᱜᱼᱚᱭ ᱱᱚᱣᱟ ᱱᱤᱛᱚᱜ ᱯᱮ ᱧᱮᱞ ᱠᱮᱫᱟ, ᱟᱯᱮᱭᱟᱜ ᱧᱮᱞ ᱯᱮ, ᱥᱟᱹᱨᱤ ᱫᱷᱚᱨᱚᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱷᱩᱞ ᱯᱟᱛᱟ ᱠᱟᱫᱟ ᱠᱚ, ᱥᱟᱨᱱᱟ ᱫᱷᱚᱨᱚᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱟᱯᱮ ᱯᱮ ᱯᱷᱩᱞ ᱯᱟᱛᱟ ᱮᱱᱟ᱾ ᱟᱨ ᱧᱮᱞ ᱯᱮ, ᱤᱧᱟᱹᱜ ᱦᱚᱸ ᱯᱷᱩᱞ ᱯᱟᱛᱟ ᱟᱠᱟᱱ ᱛᱤᱧᱟᱹ᱾ ᱛᱚ ᱤᱧ ᱡᱟᱦᱟᱸᱧ ᱨᱚᱲ ᱠᱟᱜᱼᱟ, ᱡᱟᱦᱟᱸᱧ ᱠᱟᱹᱢᱤ ᱠᱟᱜᱼᱟ, ᱥᱟᱹᱨᱤ ᱪᱷᱟᱲᱟ ᱮᱲᱮ ᱫᱚ ᱵᱟᱝ᱾ ᱟᱨ ᱱᱚᱣᱟ ᱦᱚᱸ ᱥᱟᱹᱨᱤ ᱜᱮ ᱠᱟᱹᱢᱤ ᱠᱟᱱᱟ, ᱮᱲᱮ ᱫᱚ ᱵᱟᱭ ᱠᱟᱹᱢᱤ ᱠᱟᱱᱟ᱾ ᱱᱚᱣᱟ ᱥᱟᱹᱨᱤ ᱜᱮᱞᱮ ᱠᱟᱹᱢᱤ ᱠᱟᱱᱟ, ᱮᱲᱮ ᱫᱚ ᱵᱟᱝ᱾ ᱟᱫᱚ ᱟᱞᱮ ᱫᱚ ᱯᱟᱞᱮ ᱨᱟᱹᱜᱤ ᱞᱮ ᱠᱟᱱᱟ ᱯᱮ, ᱟᱞᱮ ᱫᱚ ᱯᱮ ᱵᱤᱨᱳᱫᱷᱤᱛᱟᱭᱮᱫ ᱞᱮᱭᱟ᱾ ᱟᱞᱮ ᱴᱷᱮᱱ ᱫᱚ ᱡᱟᱦᱟᱸᱭ ᱠᱚᱠᱚ ᱨᱟᱱ ᱠᱚ ᱟᱹᱠᱷᱨᱤᱧᱮᱫ ᱠᱟᱱ, ᱩᱱᱠᱩ ᱫᱚᱯᱮ ᱵᱤᱨᱳᱫᱷᱤᱛᱟᱭᱮᱫ ᱠᱚᱣᱟ᱾ ᱡᱮᱢᱚᱱ ᱯᱨᱚᱥᱟᱱᱛᱚ ᱥᱚᱨᱮᱱ ᱫᱟᱫᱟ, ᱦᱮᱸ, ᱚᱱᱟ ᱫᱚ ᱥᱟᱹᱨᱤ ᱫᱷᱚᱨᱚᱢ ᱨᱟᱱ ᱠᱟᱱ ᱠᱟᱛᱮ ᱟᱞᱚᱢ ᱟᱹᱠᱷᱨᱤᱧᱟ, ᱦᱮᱸ, ᱩᱱᱤ ᱯᱮ ᱵᱚᱭᱠᱚᱴ ᱦᱚᱪᱚ ᱠᱮᱫᱮᱭᱟ᱾ ᱟᱨ ᱱᱤᱛᱚᱜ ᱱᱚᱣᱟᱴᱟᱜ, ᱱᱚᱣᱟ ᱨᱮ ᱱᱤᱛᱚᱜ ᱫᱚ ᱱᱚᱜᱼᱚᱭ ᱛᱚ ᱱᱚᱣᱟ ᱨᱮᱠᱚ ᱟᱹᱠᱷᱨᱤᱧ ᱮᱫᱟ᱾ ᱢᱟ ᱱᱚᱛᱮ ᱱᱚᱣᱟ ᱫᱷᱟᱨᱮ ᱜᱮ ᱵᱚᱨᱚᱝ ᱯᱩᱨᱟᱹ ᱵᱚᱞᱚᱱ ᱛᱟᱵᱚᱱ ᱯᱮ᱾ ᱚᱠᱟ ᱥᱮᱫ ᱯᱮ ᱪᱟᱞᱟᱜ ᱠᱟᱱᱟ? ᱟᱞᱮ ᱴᱷᱮᱡ ᱫᱚ ᱡᱚᱛᱚ ᱜᱮ ᱥᱟᱹᱨᱤ ᱠᱟᱱᱟ᱾ All everything equally universal truth but not relevant. ᱤᱧᱟᱹᱜ ᱢᱚᱛᱚ ᱥᱟᱹᱨᱤ ᱫᱷᱚᱨᱚᱢ ᱫᱚ ᱵᱟᱝ ᱠᱟᱱᱟ, ᱱᱚᱣᱟ ᱥᱟᱹᱨᱤ ᱫᱷᱚᱨᱚᱢ ᱠᱟᱱ ᱛᱟᱠᱚᱣᱟ ᱟᱠᱚᱣᱟᱜ ᱫᱚ᱾ ᱢᱟ ᱵᱩᱡᱷᱟᱹᱣ ᱯᱮ ᱥᱟᱱᱛᱟᱲ, ᱚᱠᱟ ᱥᱮᱫ ᱯᱮ ᱪᱟᱞᱟᱜᱼᱟ? ᱫᱚᱠᱟᱱ ᱫᱚ ᱠᱤᱱᱛᱩ ᱵᱟᱱᱟᱨ ᱜᱮ ᱫᱷᱚᱨᱚᱢ ᱫᱚᱠᱟᱱ ᱠᱟᱱᱟ᱾ ᱦᱮᱸ, ᱛᱟᱦᱞᱮ ᱱᱚᱣᱟ ᱥᱟᱹᱨᱤ ᱫᱷᱚᱨᱚᱢ ᱫᱚᱠᱟᱱ, ᱥᱟᱹᱨᱤ ᱫᱷᱚᱨᱚᱢ ᱨᱟᱱ ᱫᱚᱠᱟᱱ, ᱚᱱᱟ ᱫᱚ ᱥᱟᱨᱱᱟ ᱫᱷᱚᱨᱚᱢ ᱨᱟᱱ ᱫᱚᱠᱟᱱ, ᱟᱹᱫᱤᱵᱟᱹᱥᱤ ᱫᱷᱚᱨᱚᱢ ᱨᱟᱱ ᱫᱚᱠᱟᱱ, ᱚᱱᱠᱟ ᱡᱚᱛᱚᱱᱟᱜ ᱵᱚᱨᱚᱝ ᱠᱷᱩᱞᱟᱹᱣ ᱯᱮ᱾ ᱠᱷᱨᱤᱥᱴᱟᱱ ᱫᱷᱚᱨᱚᱢ ᱨᱮᱱᱟᱜ ᱨᱟᱱ ᱫᱚᱠᱟᱱ, ᱤᱥᱞᱟᱢ ᱫᱷᱚᱨᱚᱢ ᱨᱮᱱᱟᱜ ᱨᱟᱱ ᱫᱚᱠᱟᱱ, ᱦᱤᱱᱫᱩ ᱫᱷᱚᱨᱚᱢ ᱨᱮᱱᱟᱜ ᱨᱟᱱ ᱫᱚᱠᱟᱱ, ᱡᱚᱭᱱᱚ ᱫᱷᱚᱨᱚᱢ ᱨᱮᱱᱟᱜ ᱨᱟᱱ ᱫᱚᱠᱟᱱ, ᱵᱳᱫᱷᱚ ᱫᱷᱚᱨᱚᱢ ᱨᱮᱱᱟᱜ ᱨᱟᱱ ᱫᱚᱠᱟᱱ, ᱟᱹᱫᱤᱵᱟᱹᱥᱤ ᱫᱷᱚᱨᱚᱢ ᱨᱮᱱᱟᱜ ᱨᱟᱱ ᱫᱚᱠᱟᱱ, ᱵᱤᱫᱤᱱ ᱫᱷᱚᱨᱚᱢ ᱨᱮᱱᱟᱜ ᱨᱟᱱ ᱫᱚᱠᱟᱱ, ᱢᱟ ᱥᱟᱱᱛᱟᱲ ᱚᱠᱟ ᱥᱮᱫ ᱮᱢ ᱪᱟᱞᱟᱜᱼᱟ? ᱫᱷᱚᱨᱚᱢ ᱨᱮᱱᱟᱜ ᱪᱷᱚᱲᱟ ᱪᱷᱩᱲᱤ᱾ ᱦᱮᱸ, ᱱᱤᱛᱚᱜ ᱡᱮᱢᱚᱱ ᱟᱜᱷᱟᱲ ᱵᱚᱸᱜᱟ ᱱᱤᱛᱚᱜ ᱦᱩᱲᱩ ᱨᱮᱱᱟᱜ ᱪᱷᱚᱲᱟ ᱪᱷᱩᱲᱤ, ᱡᱩᱸᱭᱟᱹ ᱵᱚᱞᱤ, ᱵᱷᱚᱢᱚᱨ ᱵᱚᱞᱤ, ᱟᱭᱟᱨ ᱪᱷᱚᱛᱨᱤ, ᱵᱩᱜᱤ ᱨᱟᱹᱜᱤ, ᱯᱚᱝᱠᱚᱡᱽ, ᱠᱚᱛᱚ ᱨᱚᱠᱚᱢ ᱨᱟᱱ ᱫᱚᱠᱟᱱ᱾ ᱢᱟ ᱟᱫᱚ ᱢᱟ ᱵᱩᱡᱷᱟᱹᱣ ᱯᱮ, ᱚᱠᱟ ᱥᱮᱫ ᱯᱮ ᱪᱟᱞᱟᱜᱼᱟ ᱥᱟᱱᱛᱟᱲ, ᱚᱠᱟ ᱥᱮᱫ ᱟᱯᱮᱭᱟᱜ ᱡᱟᱹᱛᱤ ᱟᱨ ᱚᱠᱟ ᱥᱮᱫ ᱫᱷᱚᱨᱚᱢ ᱟᱨ ᱚᱠᱟ ᱥᱮᱫ ᱨᱟᱱ, ᱡᱚᱛᱚ ᱨᱮᱜᱮ ᱢᱮᱱᱟᱜᱼᱟ᱾ ᱚᱠᱟ ᱦᱚᱸ ᱵᱟᱠᱚ ᱠᱟᱹᱢᱤ ᱠᱟᱱᱟ᱾ ᱱᱚᱣᱟ ᱦᱚᱸ ᱥᱟᱹᱨᱤ ᱜᱮ ᱧᱮᱞ ᱫᱟᱯᱮ, ᱱᱚᱣᱟ ᱦᱚᱸ ᱥᱟᱹᱨᱤ ᱜᱮᱯᱮ ᱧᱮᱞ ᱫᱟ᱾ ᱱᱚᱣᱟ ᱦᱚᱸ ᱱᱩᱠᱩ ᱴᱷᱮᱡ ᱫᱚ ᱱᱚᱣᱟ ᱜᱮ ᱥᱟᱹᱨᱤ ᱫᱷᱚᱨᱚᱢ ᱠᱟᱱ ᱛᱟᱠᱚᱣᱟ, ᱱᱚᱣᱟ ᱦᱚᱸ ᱱᱩᱠᱩ ᱴᱷᱮᱡ ᱫᱚ ᱱᱚᱣᱟ ᱜᱮ ᱥᱟᱹᱨᱤ ᱫᱷᱚᱨᱚᱢ ᱠᱟᱱᱟ᱾ ᱱᱚᱜᱼᱚᱭ ᱤᱧᱟᱹᱜ ᱜᱚᱵᱮᱥᱚᱱᱟ ᱱᱤᱛᱚᱜ ᱯᱷᱩᱞ ᱯᱟᱛᱟ ᱞᱮᱠᱟ ᱯᱮ ᱧᱮᱞᱟᱢ ᱠᱮᱫᱟ ᱛᱚ? ᱢᱟ ᱮᱱᱠᱷᱟᱱ ᱱᱚᱣᱟ ᱠᱚ ᱛᱩᱱᱠᱷᱤ ᱛᱚᱞᱟᱥ ᱛᱟᱞᱟᱛᱮ ᱟᱯᱮ ᱠᱚᱴᱷᱮᱱ ᱱᱚᱣᱟᱧ ᱥᱟᱢᱟᱝ ᱠᱮᱫᱟ᱾ ᱵᱮᱥ ᱟᱨ ᱵᱟᱹᱲᱤᱡ ᱠᱚᱢᱮᱱᱴ ᱵᱚᱠᱥ ᱨᱮᱯᱮ ᱞᱟᱹᱭᱟ, ᱱᱚᱣᱟ ᱠᱚᱫᱚ ᱥᱟᱹᱨᱤ ᱟᱨ ᱮᱲᱮ ᱥᱮ ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱩᱵᱽ ᱪᱮᱱᱮᱞ ᱫᱚ ᱥᱟᱹᱨᱤᱱᱟᱜ ᱮ ᱯᱟᱥᱱᱟᱣ ᱮᱫᱟ ᱥᱮ ᱮᱲᱮᱱᱟᱜ ᱮ ᱯᱟᱥᱱᱟᱣ ᱮᱫᱟ᱾ ᱢᱟ ᱮᱱᱠᱷᱟᱱ ᱢᱩᱪᱟᱹᱫ ᱨᱮ ᱱᱚᱣᱟ ᱠᱚ ᱩᱫᱩᱜ ᱠᱟᱛᱮ ᱜᱮ ᱥᱟᱹᱨᱤᱭᱟᱜ ᱠᱟᱱ ᱜᱮᱭᱟ, ᱮᱲᱮᱭᱟᱜ ᱫᱚ ᱵᱟᱝ ᱠᱟᱱᱟ᱾ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱢᱩᱪᱟᱹᱫ ᱨᱮ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱪᱟᱞ ᱠᱟᱛᱮ ᱱᱚᱣᱟ ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱩᱵᱽ ᱪᱮᱱᱮᱞ ᱦᱟᱸᱜ ᱛᱟᱺᱜᱤ ᱨᱮ ᱛᱟᱦᱮᱱ ᱯᱮ᱾ ᱱᱚᱣᱟ